ᱥᱟᱱᱟᱢ ᱠᱚᱜᱮ ᱥᱟᱹᱜᱩᱱ ᱫᱟᱨᱟᱢ ᱥᱟᱱᱛᱟᱲᱤ ᱠᱞᱟᱥ ᱨᱮ᱾ ᱛᱮᱦᱮᱧ ᱟᱯᱮ ᱠᱚ ᱛᱟᱞᱟᱨᱮ ᱜᱤᱫᱽᱨᱟᱹ ᱠᱚ ᱵᱟᱠᱷᱨᱟ ᱛᱮ ᱚᱞᱪᱤᱠᱤ ᱚᱞ ᱥᱮᱬᱟ ᱞᱟᱹᱜᱤᱫ ᱥᱟᱱᱛᱟᱲᱤ ᱞᱮᱥᱮᱱ ᱡᱳᱱ ᱚᱞ ᱮᱛᱳ ᱧᱩᱛᱩᱢᱟᱱ ᱚᱞᱪᱤᱠᱤ ᱣᱟᱨᱠᱥᱤᱴ PDF ᱯᱚᱛᱚᱵ ᱮ ᱥᱟᱯᱲᱟᱣ ᱟᱠᱟᱫᱟ, ᱡᱟᱦᱟᱸ ᱫᱚ ᱯᱨᱤᱱᱴ ᱠᱟᱛᱮ ᱟᱵᱚᱨᱮᱱ ᱜᱤᱫᱽᱨᱟᱹ ᱠᱚᱵᱚᱱ ᱮᱛᱳ ᱫᱟᱲᱮᱭᱟᱠᱚᱣᱟ᱾ ᱫᱮᱞᱟ ᱱᱚᱣᱟ ᱚᱞᱪᱤᱠᱤ ᱣᱟᱨᱠᱥᱤᱴ ᱨᱮᱵᱚᱱ ᱧᱮᱞ ᱞᱮᱜᱮ ᱪᱮᱫ ᱠᱚ ᱥᱟᱛᱟᱢ ᱟᱛᱮ ᱥᱟᱯᱲᱟᱣ ᱢᱮᱱᱟᱜᱼᱟ᱾ ᱱᱚᱰᱮ ᱥᱟᱛᱟᱢ ᱨᱮ ᱢᱮᱱᱟᱜᱼᱟ ᱚᱞᱪᱤᱠᱤ, ᱪᱤᱠᱤ ᱚᱞ ᱨᱮᱭᱟᱜ ᱦᱚᱨᱟ, ᱪᱤᱠᱤ ᱮᱛᱳ, ᱩᱥᱟᱹᱨᱟ ᱚᱞ, ᱩᱥᱟᱹᱨᱟ ᱚᱞ ᱮᱛᱳ ᱟᱨ ᱞᱮᱠᱷᱟ ᱮᱛᱳ ᱮᱢᱟᱱ ᱠᱚ᱾ ᱚᱱᱟ ᱨᱮᱱᱟᱜ ᱜᱮ ᱦᱟᱸᱰᱮ ᱱᱟᱰᱮ ᱢᱤᱫ ᱵᱟᱨ ᱯᱮᱡᱽ ᱠᱚᱵᱚᱱ ᱧᱮᱞ ᱞᱮᱜᱮ᱾ ᱯᱳᱭᱞᱳ ᱨᱮᱜᱮ ᱚᱞᱪᱤᱠᱤ ᱚᱞ ᱠᱚ ᱢᱮᱱᱟᱜᱼᱟ᱾ ᱱᱚᱰᱮ ᱧᱮᱞ ᱮᱫᱟ ᱵᱚᱱ ᱚᱞ ᱠᱚ ᱚᱠᱟ ᱦᱚᱨᱟ ᱛᱮ ᱚᱞ ᱦᱩᱭᱩᱜᱼᱟ, ᱚᱱᱟ ᱥᱟᱨ ᱛᱮ ᱟᱹᱰᱤ ᱢᱚᱡᱽ ᱩᱫᱩᱜ ᱟᱠᱟᱱᱟ᱾ ᱥᱟᱱᱟᱢ ᱪᱤᱠᱤ ᱠᱚᱜᱮ ᱴᱷᱤᱠ ᱱᱚᱝᱠᱟ ᱜᱮ ᱥᱟᱨ ᱛᱮ ᱦᱚᱨᱟ ᱠᱚ ᱩᱫᱩᱜ ᱢᱮᱱᱟᱜᱼᱟ, ᱡᱟᱦᱟᱸᱛᱮ ᱟᱵᱚᱨᱮᱱ ᱜᱤᱫᱽᱨᱟᱹ ᱠᱚ ᱟᱹᱰᱤ ᱞᱚᱜᱚᱱ, ᱟᱹᱰᱤ ᱥᱚᱞᱦᱮ ᱛᱮ ᱚᱞ ᱠᱚ ᱮᱛᱳ ᱫᱟᱲᱮᱭᱟᱜᱼᱟ᱾ ᱚᱞ ᱮᱛᱳ ᱠᱚ ᱜᱟᱱ ᱞᱮᱠᱷᱟᱱ ᱜᱮ ᱩᱱᱫᱚ ᱚᱞᱪᱤᱠᱤ ᱛᱮ ᱟᱹᱲᱟᱹ ᱠᱚᱠᱚ ᱜᱟᱵᱟᱱ ᱫᱟᱲᱮᱭᱟᱜᱼᱟ ᱱᱚᱝᱠᱟ ᱞᱮᱠᱟ, ᱡᱮᱞᱮᱠᱟ ᱟᱣ ᱛᱮ ᱞᱟᱹᱣᱠᱟᱹ, ᱤᱨ ᱛᱮ ᱨᱚᱴᱮ, ᱩᱭ ᱛᱮ ᱛᱳᱭᱳ, ᱳᱦ ᱛᱮ ᱠᱷᱮᱞᱳᱰ, ᱟᱨᱦᱚᱸ ᱞᱮᱠᱷᱟ ᱠᱚᱨᱮᱱᱟᱜ ᱦᱚᱨᱟ ᱦᱚᱸ ᱩᱫᱩᱜ ᱢᱮᱱᱟᱜᱼᱟ᱾ ᱢᱟ ᱮᱱᱠᱷᱟᱱ ᱱᱚᱣᱟ ᱚᱞᱪᱤᱠᱤ ᱣᱟᱨᱠᱥᱤᱴ PDF ᱯᱚᱛᱚᱵ ᱧᱟᱢ ᱞᱟᱹᱜᱤᱫ ᱛᱮ ᱞᱟᱛᱟᱨ ᱨᱮ ᱮᱢ ᱟᱠᱟᱱ ᱦᱳᱣᱟᱴᱥᱮᱯ ᱱᱚᱢᱵᱚᱨ ᱨᱮ ᱡᱳᱜᱟᱡᱳᱜᱽ ᱛᱟᱵᱚᱱ ᱯᱮ᱾ ᱱᱚᱣᱟ ᱣᱟᱨᱠᱥᱤᱴ ᱨᱮᱱᱟᱜ ᱜᱚᱱᱚᱝ ᱫᱚ 50 ᱴᱟᱠᱟ ᱥᱩᱢᱩᱝ, ᱟᱨ ᱱᱚᱣᱟ ᱨᱮᱱᱟᱜ ᱥᱟᱱᱟᱢ ᱟᱯᱰᱮᱴ ᱧᱟᱢ ᱞᱟᱹᱜᱤᱫ ᱛᱮ ᱥᱟᱱᱛᱟᱲᱤ ᱞᱮᱥᱮᱱ ᱡᱳᱱ ᱟᱨ ᱥᱟᱱᱛᱟᱲᱤ ᱠᱞᱟᱥ ᱯᱷᱚᱞᱳᱭ ᱛᱟᱵᱚᱱ ᱯᱮ ᱟᱨ ᱡᱟᱹᱥᱛᱤ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾